ᱡᱚᱦᱟᱨ, ᱥᱟᱱᱟᱢ ᱫᱤᱥᱚᱢ ᱯᱮᱲᱟ ᱠᱚ ᱡᱚᱦᱟᱨ᱾ ᱟᱹᱞᱤᱧ ᱛᱮᱦᱮᱧ ᱳᱰᱤᱥᱟ ᱨᱮᱭᱟᱜ ᱢᱚᱭᱩᱨᱵᱷᱚᱸᱡᱽ ᱰᱤᱥᱴᱨᱤᱠᱴ ᱵᱟᱹᱨᱯᱟᱫᱟ ᱵᱟᱡᱟᱨ, ᱱᱚᱣᱟ ᱦᱩᱭᱩᱜ ᱠᱟᱱᱟ ᱡᱩᱵᱽᱞᱤ ᱢᱚᱲᱚᱠ᱾ ᱱᱚᱣᱟ ᱡᱩᱵᱽᱞᱤ ᱢᱚᱲᱚᱠ ᱨᱮ ᱛᱮᱦᱮᱧ ᱤᱥᱤ ᱛᱩᱨᱩᱭ ᱜᱚᱴᱟᱝ ᱵᱞᱚᱠ ᱨᱤᱱ ᱟᱵᱚ ᱡᱷᱟᱲᱠᱷᱚᱸᱰ ᱢᱩᱠᱛᱤ ᱢᱳᱨᱪᱟ ᱠᱟᱹᱢᱤᱭᱟᱹ ᱠᱚᱲᱟ ᱠᱚ ᱡᱟᱦᱟᱸ ᱯᱮᱲᱟ ᱧᱮᱯᱮᱞ, ᱫᱤᱥᱚᱢ ᱨᱮ ᱯᱮᱲᱟ ᱧᱮᱯᱮᱞ, ᱵᱚᱱᱫᱷᱩ ᱢᱤᱞᱚᱱ ᱫᱤᱠᱩ ᱛᱮᱠᱚ ᱢᱮᱛᱟᱜ ᱠᱟᱱᱟ, ᱚᱱᱟ ᱯᱮᱲᱟ ᱧᱮᱯᱮᱞ ᱦᱤᱥᱟᱹᱵ ᱛᱮ ᱛᱮᱦᱮᱧ ᱫᱩᱲᱩᱵ ᱦᱩᱭ ᱞᱮᱱᱟ᱾ ᱱᱚᱣᱟ ᱫᱩᱲᱩᱵ ᱨᱮ ᱢᱟᱨᱟᱝ ᱜᱚᱢᱠᱮ ᱨᱟᱢᱪᱚᱸᱫᱽᱨᱚ ᱜᱚᱢᱠᱮ ᱥᱟᱶᱛᱮ ᱟᱵᱚᱭᱤᱡ ᱮᱰᱵᱷᱳᱠᱮᱴ ᱯᱨᱚᱵᱳᱫᱷᱚᱱ ᱜᱚᱢᱠᱮ, ᱵᱟᱪᱪᱟ ᱱᱮᱛᱟ ᱵᱟᱹᱡᱩᱱ ᱵᱟᱹᱵᱩ ᱛᱤᱠᱤᱱ ᱠᱤᱱ ᱦᱮᱡ ᱥᱮᱴᱮᱨ ᱞᱮᱱᱟ᱾ ᱢᱚᱭᱩᱨᱵᱷᱚᱸᱡᱽ ᱵᱟᱨᱤᱯᱟᱫᱟ ᱡᱩᱵᱽᱞᱤ ᱢᱚᱱᱰᱚᱯ ᱠᱷᱚᱱ ᱟᱹᱞᱤᱧ ᱜᱮ ᱡᱚᱜᱽᱫᱤᱥ ᱢᱩᱨᱢᱩ, ᱱᱤᱭᱩᱡᱽ ᱥᱟᱱᱛᱟᱞ᱾ ᱵᱟᱹᱡᱩᱱ ᱥᱚᱨᱮᱱ᱾ ᱛᱮᱦᱮᱧᱟᱜ ᱠᱟᱹᱢᱤ ᱦᱚᱨᱟ ᱪᱮᱫ ᱠᱚ? ᱛᱮᱦᱮᱧᱟᱜ ᱠᱟᱹᱢᱤ ᱦᱚᱨᱟ ᱫᱚ ᱡᱷᱟᱲᱠᱷᱚᱸᱰ ᱢᱩᱠᱛᱤ ᱢᱳᱨᱪᱟ ᱨᱮᱱ ᱠᱟᱨᱡᱚᱠᱚᱨᱛᱟ ᱠᱚᱣᱟᱜ ᱫᱩᱲᱩᱵ ᱧᱟᱯᱟᱢ, ᱡᱟᱦᱟᱸ ᱵᱚᱱ ᱢᱮᱱᱟ ᱢᱮᱫ ᱧᱮᱯᱮᱞ ᱞᱮᱠᱟ᱾ ᱟᱨ ᱫᱩᱲᱩᱵ ᱧᱟᱯᱟᱢ, ᱯᱮᱲᱟ ᱩᱯᱨᱩᱢ᱾ ᱯᱮᱲᱟ ᱩᱯᱨᱩᱢ᱾ ᱟᱨ ᱯᱮᱲᱟ ᱩᱯᱨᱩᱢ ᱵᱟᱹᱵᱩ, ᱪᱮᱫ ᱠᱚ ᱟᱵᱚ ᱡᱷᱟᱲᱠᱷᱚᱸᱰ ᱢᱩᱠᱛᱤ ᱢᱳᱨᱪᱟ ᱯᱟᱦᱴᱟ ᱠᱷᱚᱱ ᱢᱮᱥᱮᱡᱽ ᱮᱯᱮ ᱮᱢ ᱦᱩᱭ ᱞᱮᱱᱟ, ᱞᱟᱹᱭ ᱢᱮ᱾ ᱢᱮᱥᱮᱡᱽ ᱮᱢ ᱞᱮᱱᱟ ᱱᱚᱰᱮ ᱵᱤᱜᱚᱛᱚ ᱢᱟᱥ, ᱪᱟᱞᱟᱣᱮᱱ ᱢᱟᱥᱚ ᱨᱮ ᱡᱟᱦᱟᱸ ᱱᱤᱨᱵᱟᱪᱚᱱ ᱯᱚᱧᱪᱟᱭᱮᱛ, 30 ᱯᱚᱧᱪᱟᱭᱮᱛ ᱱᱤᱨᱵᱟᱪᱚᱱ ᱦᱩᱭ ᱞᱮᱱᱟ, ᱤᱱᱟᱹ ᱯᱚᱨᱮ ᱱᱚᱰᱮ ᱡᱷᱟᱲᱠᱷᱚᱸᱰ ᱢᱩᱠᱛᱤ ᱢᱳᱨᱪᱟ ᱨᱮᱱ ᱠᱟᱨᱡᱚᱠᱚᱨᱛᱟ ᱠᱚᱣᱟᱜ ᱫᱩᱲᱩᱵ ᱱᱚᱣᱟ ᱯᱟᱦᱴᱟ ᱚᱱᱠᱟ ᱵᱟᱝ ᱦᱩᱭ ᱠᱟᱱ ᱛᱟᱦᱮᱸᱫ᱾ ᱛᱚ ᱱᱚᱰᱮ ᱢᱟ ᱡᱷᱟᱲᱠᱷᱚᱸᱰ ᱢᱩᱠᱛᱤ ᱢᱳᱨᱪᱟ ᱨᱮᱱᱟᱜ ᱠᱚᱢᱤᱴᱤ, ᱡᱮᱞᱟ ᱠᱚᱢᱤᱴᱤ ᱠᱚᱢᱟ ᱵᱷᱚᱝᱜᱚ ᱟᱠᱟᱱᱟ᱾ ᱛᱚ ᱡᱮᱞᱟ ᱠᱚᱢᱤᱴᱤ ᱫᱣᱟᱨᱟ ᱪᱮᱫ ᱚᱱᱠᱟ ᱠᱟᱨᱡᱚᱠᱨᱚᱢ ᱱᱤᱛᱚᱜ ᱵᱟᱝ ᱤᱫᱤ ᱜᱟᱱᱚᱜ ᱠᱟᱱᱟ᱾ ᱛᱚ ᱚᱱᱟ ᱦᱤᱥᱟᱹᱵ ᱛᱮ ᱠᱟᱨᱡᱚᱠᱚᱨᱛᱟ ᱠᱚᱣᱟᱜ ᱢᱚᱱᱳᱵᱚᱞ ᱤᱫᱤ ᱠᱟᱛᱮ ᱛᱮᱦᱮᱧ ᱱᱚᱰᱮ ᱫᱩᱯᱲᱩᱵ ᱦᱩᱭ ᱞᱮᱱᱟ ᱡᱮ ᱢᱤᱫ ᱴᱷᱮᱱ ᱵᱚᱱ ᱡᱟᱣᱨᱟ ᱧᱚᱜᱚᱜᱼᱟ, ᱡᱚᱢ ᱢᱤᱫ ᱧᱚᱜᱚᱜᱼᱟ ᱵᱚᱱ᱾ ᱮᱰᱵᱷᱳᱠᱮᱴ ᱯᱨᱚᱵᱩᱫᱷᱟᱱ ᱢᱟᱨᱟᱱᱰᱤ, ᱠᱮᱱᱫᱨᱤᱭᱚ ᱠᱚᱢᱤᱴᱤ ᱥᱚᱫᱚᱥᱥᱚ, ᱡᱷᱟᱲᱠᱷᱚᱸᱰ ᱢᱩᱠᱛᱤ ᱢᱳᱨᱪᱟ᱾ ᱛᱮᱦᱮᱧ ᱱᱚᱰᱮ ᱫᱩᱲᱩᱵ ᱦᱩᱭ ᱞᱮᱱᱟ, ᱤᱥᱤ ᱛᱩᱨᱩᱭ ᱜᱚᱴᱟᱝ ᱵᱞᱚᱠ ᱨᱮᱱ ᱦᱚᱲ ᱠᱚ ᱡᱟᱣᱨᱟ ᱞᱮᱱᱟ, ᱪᱮᱫ ᱪᱮᱫ ᱠᱚᱵᱚ ᱟᱞᱳᱪᱚᱱᱟ? ᱛᱮᱦᱮᱧ ᱡᱷᱟᱲᱠᱷᱚᱸᱰ ᱢᱩᱠᱛᱤ ᱢᱳᱨᱪᱟ ᱫᱚᱞ ᱯᱟᱦᱴᱟ ᱠᱷᱚᱱ ᱛᱮᱦᱮᱧ ᱱᱚᱰᱮ ᱵᱚᱱᱫᱷᱩ ᱢᱤᱞᱚᱱ ᱨᱮᱱᱟᱜ ᱩᱛᱥᱚᱵ ᱫᱚᱦᱚ ᱞᱮᱱᱟ᱾ ᱡᱟᱦᱳ ᱫᱤᱨᱜᱷᱚ ᱫᱤᱱ ᱛᱟᱭᱱᱚᱢ ᱱᱚᱣᱟ ᱯᱨᱳᱜᱨᱟᱢ ᱦᱩᱭ ᱠᱟᱱᱟ᱾ ᱡᱮᱦᱮᱛᱩ ᱩᱱᱟᱹᱜ ᱫᱤᱱ ᱯᱨᱳᱜᱨᱟᱢ ᱛᱟᱞᱟ ᱠᱚᱨᱮ ᱵᱟᱭ ᱦᱩᱭ ᱵᱟᱲᱟ ᱞᱮᱱ ᱛᱟᱦᱮᱸᱫ, ᱛᱮᱦᱮᱧ ᱡᱟᱦᱳ ᱟᱹᱰᱤ ᱫᱤᱱ ᱛᱟᱭᱱᱚᱢ ᱦᱚᱸ ᱛᱮᱦᱮᱧ ᱱᱚᱣᱟ ᱨᱮ ᱫᱩᱲᱩᱵ ᱠᱟᱛᱮ ᱡᱟᱦᱳ ᱵᱤᱵᱷᱤᱱᱱᱚ ᱵᱞᱚᱠ ᱨᱮᱱ ᱠᱚ ᱦᱮᱡ ᱞᱮᱱᱟ᱾ ᱟᱹᱰᱤᱜᱟᱱ ᱵᱞᱚᱠ ᱠᱚᱨᱮᱱᱟᱜ ᱥᱚᱢᱚᱥᱥᱟ ᱤᱫᱤ ᱠᱟᱛᱮ ᱟᱨ ᱥᱚᱝᱜᱚᱴᱷᱚᱱ ᱨᱮᱱᱟᱜ ᱪᱮᱫ ᱞᱮᱠᱟ ᱞᱟᱦᱟᱛᱮ ᱪᱮᱫ ᱞᱮᱠᱟ ᱵᱚᱱ ᱞᱟᱦᱟ ᱫᱟᱲᱮᱭᱟᱜᱼᱟ, ᱡᱟᱦᱟᱸ ᱞᱮᱠᱟ ᱵᱚᱱ ᱥᱟᱡᱟᱣ ᱫᱟᱲᱮᱭᱟᱜᱼᱟ ᱦᱤᱡᱩᱜ ᱠᱟᱱ ᱫᱟᱨᱟᱭ ᱠᱟᱱ 2024 ᱤᱞᱮᱠᱥᱚᱱ ᱤᱫᱤ ᱠᱟᱛᱮ, ᱚᱱᱟ ᱨᱮᱱᱟᱜ ᱵᱤᱥᱮᱥ ᱠᱚᱨᱮ ᱜᱟᱯᱟᱞᱢᱟᱨᱟᱣ ᱛᱮᱦᱮᱧ ᱵᱚᱱ ᱫᱚᱦᱚ ᱞᱮᱜᱼᱟ᱾ ᱚᱱᱟ ᱠᱚᱜᱮ ᱜᱟᱯᱟᱞᱢᱟᱨᱟᱣ ᱛᱮᱦᱮᱧ ᱫᱚ ᱦᱩᱭᱩᱜᱼᱟ᱾ ᱨᱟᱢᱪᱚᱸᱫᱽᱨᱚ ᱦᱟᱸᱥᱫᱟ, ᱨᱟᱡᱽᱡᱚ ᱥᱟᱫᱷᱟᱨᱚᱱ ᱥᱚᱢᱯᱟᱫᱚᱠ, ᱡᱷᱟᱲᱠᱷᱚᱸᱰ ᱢᱩᱠᱛᱤ ᱢᱳᱨᱪᱟ᱾ ᱛᱮᱦᱮᱧ ᱱᱚᱣᱟ ᱡᱩᱵᱽᱞᱤ ᱢᱚᱱᱰᱚᱯ ᱨᱮᱵᱚ ᱫᱩᱲᱩᱵ ᱞᱮᱱ ᱫᱚ 26ᱴᱤ ᱵᱞᱚᱠ ᱨᱮᱱ ᱠᱚᱲᱟ, ᱪᱮᱫ? ᱵᱟᱨ ᱵᱚᱸᱜᱟ ᱠᱷᱚᱱ ᱡᱟᱹᱥᱛᱤ ᱫᱤᱱ ᱦᱩᱭᱱᱟ, ᱡᱷᱟᱲᱠᱷᱚᱸᱰ ᱢᱩᱠᱛᱤ ᱢᱳᱨᱪᱟ ᱢᱚᱭᱩᱨᱵᱷᱚᱸᱡᱽ ᱨᱮᱭᱟᱜ ᱡᱟᱦᱟᱸ ᱵᱟᱨᱭᱟ ᱥᱟᱝᱜᱚᱴᱷᱚᱱᱤᱠ ᱡᱤᱞᱟ ᱢᱮᱱᱟᱜᱼᱟ, 26ᱴᱤ ᱵᱞᱚᱠ ᱢᱮᱱᱟᱜᱼᱟ, ᱚᱱᱟ ᱥᱚᱝᱜᱚᱴᱷᱚᱱ ᱠᱚ ᱡᱮᱛᱮ ᱟᱵᱚ ᱨᱟᱡᱽᱡᱚ ᱥᱚᱵᱷᱟᱯᱚᱛᱤ ᱦᱚᱛᱮᱛᱮ ᱰᱤᱡᱚᱞᱵᱷ ᱞᱮᱱᱟ᱾ ᱚᱱᱟ ᱰᱤᱡᱚᱞᱵᱷ ᱞᱮᱱ ᱛᱟᱭᱱᱚᱢ, ᱚᱱᱟ ᱨᱟᱹᱯᱩᱫ ᱮᱱ ᱛᱟᱭᱱᱚᱢ, ᱡᱟᱦᱟᱸ ᱠᱤ ᱦᱚᱲ ᱠᱚᱣᱟᱜ ᱦᱚᱠ ᱟᱨ ᱚᱫᱷᱤᱠᱟᱨ ᱠᱚ ᱤᱫᱤ ᱠᱟᱛᱮ ᱱᱚᱰᱮ ᱡᱟᱦᱟᱸ ᱥᱚᱨᱠᱟᱨ ᱯᱟᱦᱴᱟ ᱠᱷᱚᱱ ᱟᱵᱚᱣᱟᱜ ᱦᱚᱠ ᱚᱫᱷᱤᱠᱟᱨ ᱡᱟᱦᱟᱸ ᱠᱚ ᱮᱲᱮᱭᱮᱫ ᱵᱚᱱᱟ, ᱚᱱᱟ ᱵᱤᱨᱩᱫᱷ ᱛᱮ ᱡᱟᱦᱟᱸ ᱞᱟᱹᱲᱦᱟᱹᱭ ᱮᱢᱟᱱ ᱛᱮᱢᱟᱱ ᱵᱟᱭ ᱦᱩᱭ ᱫᱟᱲᱮᱭᱟᱜ ᱠᱟᱱ ᱛᱟᱦᱮᱸᱫ, ᱥᱚᱨᱚ ᱩᱛᱛᱳᱞᱚᱱ ᱫᱚᱞ ᱯᱟᱦᱴᱟ ᱠᱷᱚᱱ ᱵᱟᱭ ᱦᱩᱭ ᱫᱟᱲᱮᱭᱟᱜ ᱠᱟᱱ ᱛᱟᱦᱮᱸᱫ᱾ ᱛᱚ ᱚᱱᱟ ᱠᱚ ᱤᱫᱤ ᱠᱟᱛᱮ ᱱᱤᱛᱚᱜ ᱱᱚᱣᱟ ᱜᱮ ᱩᱭᱦᱟᱹᱨ ᱮᱱᱟ ᱡᱮ ᱢᱤᱫᱴᱤᱡ ᱵᱚᱱᱫᱷᱩ ᱢᱤᱞᱚᱱ ᱞᱮᱠᱟᱱᱟᱜ ᱫᱚᱦᱚ ᱠᱟᱛᱮ ᱠᱚᱢ ᱥᱮ ᱠᱚᱢ ᱡᱮ ᱡᱟᱦᱟᱸ ᱛᱤᱱᱟᱹᱜ ᱟᱵᱚ ᱱᱩᱠᱩ ᱡᱷᱟᱲᱠᱷᱚᱸᱰ ᱢᱩᱠᱛᱤ ᱢᱳᱨᱪᱟ ᱨᱮᱱ ᱠᱚᱲᱟ ᱠᱚ ᱢᱮᱱᱟᱜ ᱠᱚᱣᱟ, ᱩᱱᱠᱩ ᱢᱤᱫᱴᱷᱮᱱ ᱫᱚᱦᱚ ᱧᱚᱜ ᱠᱟᱛᱮ ᱟᱜᱟᱢ ᱫᱤᱱ ᱨᱮ ᱩᱱᱠᱩ ᱦᱚᱸ ᱥᱟᱯᱲᱟᱣ ᱠᱟᱛᱮ ᱫᱚᱦᱚ ᱠᱟᱛᱮ ᱦᱩᱭᱩᱜᱼᱟ ᱟᱵᱚᱣᱟᱜ ᱦᱚᱠ ᱟᱨ ᱚᱫᱷᱤᱠᱟᱨ ᱨᱮᱭᱟᱜ ᱞᱟᱹᱲᱦᱟᱹᱭ ᱞᱟᱹᱜᱤᱫ᱾ ᱤᱱᱟᱹ ᱩᱫᱽᱫᱮᱥ ᱛᱮᱜᱮ ᱛᱮᱦᱮᱧ ᱱᱚᱰᱮ ᱚᱱᱟ ᱡᱩᱵᱽᱞᱤ ᱢᱚᱱᱰᱚᱯ ᱨᱮ ᱱᱚᱣᱟ ᱫᱩᱯᱲᱩᱵ ᱫᱚ ᱫᱚᱦᱚ ᱞᱮᱱᱟ᱾ ᱫᱟᱫᱟ, ᱟᱹᱰᱤ ᱨᱟᱹᱥᱠᱟᱹ ᱠᱟᱛᱷᱟ ᱟᱸᱡᱚᱢ ᱞᱮᱱᱟ, ᱟᱹᱵᱤᱱ ᱱᱚᱵᱤᱱ ᱯᱚᱴᱱᱟᱭᱮᱠ ᱫᱚ ᱟᱹᱫᱤᱵᱟᱹᱥᱤ ᱜᱮ ᱨᱟᱥᱴᱨᱚᱯᱚᱛᱤ ᱦᱩᱭᱩᱜ ᱢᱟᱭ ᱢᱮᱱᱛᱮ ᱪᱤᱴᱷᱤ ᱵᱤᱱ ᱮᱢ ᱞᱮᱫᱟ᱾ ᱵᱟᱝᱜᱮ, ᱱᱚᱣᱟ ᱦᱚᱸ ᱥᱤᱫᱽᱫᱷᱟᱱᱛᱚᱭᱮᱱᱟ᱾ ᱡᱮᱦᱮᱛᱩ ᱥᱣᱟᱫᱷᱤᱱᱛᱟ ᱨᱮᱭᱟᱜ 70 ᱵᱚᱨᱥᱚ ᱠᱷᱚᱱ ᱡᱟᱹᱥᱛᱤ ᱯᱟᱨᱚᱢᱮᱱ ᱜᱮᱭᱟ, ᱯᱚᱞᱚᱢᱮᱱ ᱜᱮᱭᱟ, ᱱᱤᱛᱚᱜ ᱫᱷᱟᱹᱨᱤᱡ ᱛᱮ ᱢᱤᱫᱴᱤᱡ ᱟᱹᱫᱤᱵᱟᱹᱥᱤ ᱱᱤᱛᱚᱜ ᱫᱷᱟᱹᱨᱤᱡ ᱛᱮᱦᱚᱸ ᱨᱟᱥᱴᱨᱚᱯᱚᱛᱤ ᱵᱟᱭ ᱦᱩᱭ ᱫᱟᱲᱮ ᱟᱠᱟᱫᱟ᱾ ᱱᱚᱰᱮ ᱢᱟ ᱟᱹᱰᱤ ᱜᱚᱴᱟᱝ ᱟᱹᱫᱤᱵᱟᱹᱥᱤ ᱢᱮᱱᱟᱜ ᱠᱚᱣᱟ, ᱤᱠᱷᱟᱹᱱ ᱵᱟᱨᱭᱟ ᱟᱹᱫᱤᱵᱟᱹᱥᱤ ᱡᱟᱹᱥᱛᱤ ᱠᱟᱭᱛᱮᱧ ᱧᱮᱞᱮᱭᱟ ᱡᱮ ᱟᱹᱫᱤᱵᱟᱹᱥᱤ ᱠᱚᱣᱟᱜ ᱡᱟᱦᱟᱸ ᱦᱚᱠ ᱟᱨ ᱚᱫᱷᱤᱠᱟᱨ ᱨᱮᱭᱟᱜ ᱞᱟᱹᱲᱦᱟᱹᱭ ᱨᱮᱫᱚ ᱢᱤᱫᱴᱤᱡ ᱞᱤᱧ ᱧᱩᱛᱩᱢ ᱧᱟᱢᱮᱭᱟ, ᱩᱱᱤ ᱫᱚ ᱦᱩᱭᱩᱜ ᱠᱟᱱᱟᱭ ᱟᱵᱚ ᱢᱟᱱᱚᱛᱟᱱ ᱩᱫᱚᱭᱱᱟᱛᱷ ᱢᱟᱹᱡᱷᱤ᱾ ᱟᱨ ᱚᱱᱟ ᱥᱟᱶᱛᱮ ᱡᱩᱫᱤ ᱟᱵᱚ ᱵᱚ ᱢᱮᱱᱟ, ᱵᱷᱟᱨᱚᱛ ᱫᱤᱥᱚᱢ ᱨᱮᱭᱟᱜ ᱱᱚᱝᱠᱟ CAG ᱞᱮᱠᱟᱱᱟᱜ ᱯᱳᱥᱴ ᱨᱮ, ᱥᱮᱬᱟ ᱯᱳᱥᱴ ᱨᱮ ᱛᱟᱦᱮᱱ ᱦᱚᱲ ᱫᱚ ᱩᱱᱤ ᱫᱚ ᱜᱤᱨᱤᱥ ᱪᱚᱱᱫᱨᱚ ᱢᱩᱨᱢᱩ᱾ ᱛᱚ ᱱᱩᱠᱤᱱ ᱵᱟᱨ ᱦᱚᱲᱟᱜ ᱧᱩᱛᱩᱢ ᱟᱹᱞᱤᱧ ᱡᱟᱹᱥᱛᱤ ᱠᱟᱭᱛᱮ ᱟᱵᱚ ᱨᱟᱡᱽᱡᱚ ᱢᱩᱠᱷᱭᱚᱢᱚᱱᱛᱨᱤ ᱟᱨ ᱟᱵᱚ ᱡᱷᱟᱲᱠᱷᱚᱸᱰ ᱢᱩᱠᱷᱭᱚᱢᱚᱱᱛᱨᱤ ᱴᱷᱮᱱ, ᱩᱱᱠᱤᱱ ᱴᱷᱮᱱ ᱪᱤᱴᱷᱤ ᱱᱚᱰᱮ ᱠᱷᱚᱱ ᱟᱵᱚ ᱡᱤᱞᱟ ᱠᱚᱢᱤᱴᱤ, ᱡᱤᱞᱟ ᱨᱮᱱ ᱡᱟᱦᱟᱸ ᱜᱮ JMM ᱨᱮᱱ ᱠᱚᱲᱟ ᱠᱚ ᱢᱮᱱᱟᱜ ᱠᱚᱣᱟ, ᱩᱱᱠᱩ ᱯᱟᱦᱴᱟ ᱠᱷᱚᱱ ᱢᱤᱫᱴᱤᱡ ᱨᱮᱡᱩᱞᱩᱥᱚᱱ ᱠᱟᱛᱮ ᱢᱤᱫᱴᱤᱡ ᱪᱤᱴᱷᱤ ᱱᱟᱜ ᱵᱷᱮᱡᱟᱜ ᱠᱟᱱᱟ ᱡᱮ ᱟᱹᱠᱤᱱᱟᱜ ᱯᱨᱚᱵᱷᱟᱵᱽ ᱱᱚᱣᱟ ᱤᱫᱤ ᱠᱟᱛᱮ ᱠᱤᱱ ᱯᱚᱠᱟᱣ ᱢᱟ, ᱡᱮᱢᱛᱤ ᱱᱤᱭᱟᱹ ᱫᱷᱟᱣ ᱟᱵᱚ ᱢᱤᱫᱴᱤᱡ ᱟᱹᱫᱤᱵᱟᱹᱥᱤ ᱨᱟᱥᱴᱨᱚᱯᱚᱛᱤ ᱦᱩᱭᱩᱜ ᱢᱟᱭ ᱢᱮᱱᱛᱮ᱾